ᱡᱟᱦᱟᱱᱟᱜ, ᱡᱮᱢᱚᱱ ᱟᱵᱚᱣᱟᱜ ᱱᱚᱣᱟ ᱥᱚᱢᱟᱡᱽ ᱥᱩᱫᱷᱟᱹᱨ ᱨᱮᱱᱟᱜ ᱜᱮ ᱡᱟᱦᱟᱱᱟᱜ ᱜᱮ᱾ ᱟᱨ ᱥᱚᱢᱟᱡᱽ ᱥᱩᱫᱷᱟᱹᱨ ᱨᱮᱭᱟᱜ ᱫᱚ ᱱᱚᱣᱟ ᱮᱱᱛᱮ ᱦᱩᱭᱩᱜ ᱠᱟᱱᱟ, ᱟᱵᱚ ᱥᱚᱢᱟᱡᱽ ᱥᱩᱫᱷᱟᱹᱨ ᱮᱱᱛᱮ ᱚᱠᱟ ᱞᱮᱠᱟ ᱵᱚ ᱥᱩᱫᱷᱟᱹᱨ ᱨᱩᱣᱟᱹᱲ ᱛᱟᱵᱚᱱᱟ? ᱵᱟ, ᱟᱫᱚ ᱡᱮᱢᱚᱱ ᱱᱤᱛᱚᱜ ᱱᱟᱣᱟ ᱱᱟᱣᱟ ᱠᱚᱲᱟ ᱠᱚ ᱢᱮᱱᱟᱜ ᱠᱚ ᱛᱟᱵᱚᱱᱟ, ᱮᱠᱫᱚᱢ ᱢᱟᱱᱮ ᱱᱚᱣᱟ ᱮᱱᱮᱡ ᱥᱮᱨᱮᱧ ᱠᱚᱫᱚ ᱵᱟᱠᱚ ᱠᱩᱥᱤᱭᱟᱜ ᱠᱟᱱᱟ, ᱦᱟᱱᱟ ᱰᱤᱡᱮ ᱥᱮᱫ ᱠᱚ ᱪᱟᱞᱟᱜ ᱠᱟᱱᱟ᱾ ᱟᱫᱚ ᱚᱱᱟ ᱱᱤᱛ ᱡᱮᱢᱚᱱ ᱦᱩᱭᱱᱟ ᱫᱚᱝ, ᱦᱮᱸ? ᱞᱟᱜᱽᱬᱮ, ᱦᱮᱸ᱾ ᱵᱟᱦᱟ, ᱥᱚᱦᱨᱟᱭ, ᱟᱨ ᱤᱱᱟᱹᱜ ᱜᱮ ᱢᱟᱱᱮ ᱵᱮᱥᱤ ᱢᱟ ᱮᱱᱛᱮ ᱡᱟᱫᱟ ᱦᱚᱲ ᱠᱚ ᱵᱟᱲᱟᱭᱟ᱾ ᱟᱨ ᱚᱱᱟ ᱫᱷᱩᱨᱩᱢ ᱡᱟᱜ, ᱟᱨᱦᱚᱸ ᱵᱷᱤᱱᱥᱟᱹᱨ, ᱟᱨᱦᱚᱸ ᱪᱮᱫ ᱠᱚ ᱢᱮᱱᱟᱜᱼᱟ ᱮᱱᱛᱮ᱾ ᱟᱫᱚ ᱚᱱᱟ ᱠᱚ ᱡᱩᱫᱤ ᱱᱤᱛ ᱵᱚᱱ ᱟᱹᱜᱩ ᱨᱩᱣᱟᱹᱲᱟ, ᱠᱚᱲᱟ ᱠᱚ ᱡᱩᱫᱤ ᱵᱚᱱ ᱪᱮᱫ ᱠᱚᱣᱟ, ᱥᱮ ᱮᱱᱛᱮ ᱠᱩᱲᱤ ᱠᱚ ᱮᱱᱛᱮ, ᱦᱮᱸ, ᱚᱱᱟ ᱞᱟᱹᱜᱤᱫ ᱟᱵᱚ ᱪᱮᱫ ᱪᱮᱠᱟ ᱦᱩᱭᱩᱜ ᱛᱟᱵᱚᱱᱟ ᱱᱤᱛᱚᱜ? ᱦᱮᱸ? ᱚᱱᱟ ᱞᱟᱹᱜᱤᱫ ᱪᱮᱫ ᱪᱮᱠᱟ ᱚᱱᱟ ᱪᱮᱠᱟ ᱞᱟᱹᱜᱤᱫ ᱛᱮᱫᱚ ᱚᱱᱟ ᱫᱚ ᱱᱚᱝᱠᱟᱭᱮᱱᱟ ᱡᱮ ᱡᱟᱱᱞᱮ ᱡᱮ ᱟᱵᱚ ᱪᱮᱠᱟᱭ ᱠᱷᱟᱱ ᱫᱚ, ᱟᱫᱚ ᱱᱚᱣᱟ ᱫᱚ ᱠᱚᱲᱟ ᱠᱚᱴᱷᱮᱱ ᱵᱩᱡᱽ ᱦᱩᱭᱩᱜᱼᱟ᱾ ᱟᱯᱮ ᱡᱟᱦᱟᱸ ᱜᱮ ᱟᱯᱮ ᱯᱮ ᱢᱮᱱ, ᱟᱞᱮ ᱦᱟᱲᱟᱢ ᱦᱚᱲ ᱫᱚ ᱚᱱᱟ ᱜᱮ ᱞᱮ ᱮᱱᱛᱮ ᱞᱮ ᱟᱹᱜᱽᱨᱤᱭᱟᱜᱼᱟ᱾ ᱟᱫᱚ ᱚᱱᱟ ᱯᱚᱨᱮ ᱨᱮ ᱟᱯᱮ ᱡᱩᱫᱤ ᱩᱱᱠᱩ ᱜᱚᱡ ᱦᱚᱲ ᱥᱮᱫ ᱜᱮ ᱟᱯᱮ ᱯᱮ ᱮᱱᱛᱮ ᱯᱮᱱ ᱤᱭᱟᱹ ᱞᱮᱠᱷᱟᱱ ᱫᱚ, ᱮᱱᱛᱮ ᱡᱟᱱᱞᱮ ᱡᱮ ᱜᱚᱡ ᱦᱚᱲᱟᱜ ᱜᱮ ᱟᱯᱮ ᱯᱮ ᱨᱟᱹᱥᱠᱟᱹ ᱞᱮᱠᱷᱟᱱ ᱫᱚ, ᱟᱫᱚ ᱚᱱᱛᱮ ᱜᱮ ᱪᱟᱞᱟᱜ ᱛᱟᱵᱚᱱᱟ᱾ ᱟᱫᱚ ᱥᱮᱨᱚᱠᱚᱢ ᱜᱮ ᱮᱱᱛᱮ ᱟᱯᱮ ᱠᱚᱲᱟ ᱠᱚᱴᱷᱮᱡ ᱠᱟᱱ ᱜᱮᱭᱟ᱾ ᱦᱮᱸ, ᱦᱮᱸ, ᱦᱮᱸ᱾ ᱟᱫᱚ ᱛᱟᱦᱞᱮ ᱚᱱᱟ ᱰᱤᱡᱮ ᱮᱱᱮᱡ ᱫᱚ ᱢᱟᱱᱮ ᱮᱠᱫᱚᱢ ᱪᱮᱫ ᱞᱮᱠᱟ, ᱵᱟᱵᱮᱱ ᱠᱩᱥᱤᱭᱟᱜ ᱠᱟᱱᱟ, ᱵᱟᱢ ᱠᱩᱥᱤᱭᱟᱜ ᱠᱟᱱᱟ? ᱚᱱᱟ ᱰᱤᱡᱮ ᱮᱱᱮᱡ ᱫᱚ ᱟᱪᱪᱷᱟ ᱚᱠᱟ ᱞᱮᱠᱟᱢ ᱠᱩᱥᱤᱭᱟᱜᱼᱟ? ᱮᱠᱫᱚᱢ ᱛᱮ ᱚᱱᱟ ᱫᱚ ᱦᱟᱲᱟᱢ ᱵᱩᱲᱦᱤ ᱟᱢ ᱡᱷᱚᱜᱽᱲᱟᱜ ᱢᱮ, ᱞᱩᱛᱩᱨ ᱜᱮᱨᱚᱜ ᱢᱮ᱾ ᱚᱱᱟ ᱵᱟᱭ ᱡᱩᱫᱤ ᱟᱸᱡᱚᱢ ᱠᱮᱫᱟ ᱥᱮ ᱵᱟᱝ, ᱟᱢ ᱵᱟᱢ ᱟᱸᱡᱚᱢ ᱠᱮᱫᱟ, ᱛᱟᱦᱞᱮ ᱛᱚ ᱦᱟᱱᱮ ᱟᱫᱚ ᱚᱲᱟᱜ ᱨᱮ ᱪᱟᱞᱟᱣ ᱠᱟᱛᱮ ᱟᱢ ᱫᱚ ᱡᱷᱚᱜᱽᱲᱟᱜ ᱢᱮ᱾ ᱯᱷᱟᱞᱛᱩ ᱨᱮᱭᱟᱜ, ᱵᱤᱱᱟᱹ ᱢᱚᱛᱞᱚᱵ ᱨᱮᱭᱟᱜ ᱟᱢ ᱡᱷᱚᱜᱽᱲᱟᱜ ᱠᱟᱱᱟ᱾ ᱦᱮᱸ, ᱦᱮᱸ᱾ ᱤᱱᱟᱹ ᱜᱮᱛᱚ? ᱦᱮᱸ, ᱤᱱᱟᱹ ᱥᱮ ᱜᱮ, ᱵᱟᱝ? ᱤᱱᱟᱹ ᱜᱮ, ᱤᱱᱟᱹ ᱜᱮ᱾ ᱟᱨ ᱱᱚᱝᱠᱟ ᱠᱷᱟᱱ ᱢᱟᱱᱮ ᱟᱢ ᱞᱮᱠᱤ ᱡᱟᱦᱟᱸ ᱨᱮᱢ ᱨᱤᱭᱟᱹᱜ ᱠᱟᱱᱟ, ᱚᱸᱰᱮ ᱢᱮᱱᱟᱜ ᱠᱚᱣᱟ, ᱢᱟᱱᱮ ᱚᱸᱰᱮ ᱵᱟᱯᱞᱟ ᱚᱲᱟᱜ ᱨᱮ, ᱚᱸᱰᱮ ᱰᱤᱡᱮ ᱩᱱᱟᱹᱜ ᱡᱳᱨᱮᱢ ᱪᱟᱹᱞᱩ ᱟᱠᱟᱫᱟ᱾ ᱛᱚᱵᱮ? ᱟᱨ ᱚᱸᱰᱮ ᱡᱟᱦᱟᱸ ᱟᱢ ᱨᱤᱭᱟᱹᱜ ᱠᱟᱱᱟ, ᱞᱩᱛᱩᱨ ᱯᱷᱮᱰ ᱨᱮ ᱚᱸᱰᱮ ᱨᱚᱲ ᱦᱩᱭᱩᱜ ᱛᱟᱢᱟ᱾ ᱦᱮᱸ, ᱟᱨ ᱡᱩᱫᱤ ᱥᱟᱺᱜᱤᱧ ᱠᱷᱚᱱ ᱡᱟᱦᱟᱱᱟᱜ ᱮᱢ ᱨᱚᱲ ᱟᱫᱮᱭᱟ, ᱛᱚ ᱵᱟᱭ ᱟᱸᱡᱚᱢ ᱞᱮᱫᱟ, ᱛᱚ ᱨᱟᱸᱜᱟᱣ ᱮᱱᱟ ᱟᱢ ᱦᱚᱸ᱾ ᱦᱮᱸ, ᱨᱟᱸᱜᱟᱣ ᱵᱟᱢ ᱟᱸᱡᱚᱢ ᱞᱮᱫ ᱛᱤᱧᱟᱹ᱾ ᱟᱨ ᱦᱟᱱᱟ ᱰᱤᱡᱮ ᱪᱚᱞᱛᱮ ᱛᱮ ᱵᱟᱭ ᱟᱸᱡᱚᱢ ᱞᱮᱫᱟ᱾ ᱵᱟᱭ ᱟᱸᱡᱚᱢ ᱞᱮᱫᱟ᱾ ᱦᱮᱸ᱾ ᱞᱩᱛᱩᱨ ᱢᱟ ᱛᱤᱸᱜᱤᱫ ᱪᱟᱵᱟᱣ ᱟᱠᱟᱱ᱾ ᱦᱮᱸ᱾ ᱟᱨ ᱱᱚᱣᱟ ᱟᱵᱚ ᱡᱟᱦᱟᱸ ᱡᱮ ᱥᱟᱥᱛᱚ ᱨᱮᱭᱟᱜ ᱠᱟᱱᱟ, ᱦᱮᱸ᱾ ᱚᱱᱟ ᱨᱮᱠᱷᱟᱡ ᱫᱚ ᱚᱠᱚᱭᱟᱜ ᱞᱩᱛᱩᱨ ᱦᱚᱸ ᱵᱟᱝ ᱛᱤᱸᱜᱤᱫᱚᱜᱼᱟ᱾ ᱵᱟᱝ ᱛᱤᱸᱜᱤᱫᱚᱜᱼᱟ, ᱦᱮᱸ᱾ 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 ᱱᱚᱣᱟ ᱦᱚᱸ ᱢᱤᱫᱴᱮᱱ ᱮᱠᱫᱚᱢ ᱤᱭᱟᱹ ᱠᱟᱛᱷᱟ ᱠᱟᱱ ᱜᱮᱭᱟ, ᱥᱟᱹᱨᱤ ᱠᱟᱛᱷᱟ ᱠᱟᱱ ᱜᱮᱭᱟ᱾ ᱦᱮᱸ᱾ ᱟᱫᱚ ᱚᱱᱟ ᱠᱚᱫᱚ ᱮᱱᱛᱮ ᱦᱩᱫᱤᱥ ᱛᱟᱵᱚᱱ ᱯᱮ᱾ ᱟᱵᱚ ᱮᱱᱛᱮ ᱱᱤᱛᱚᱜ ᱠᱚᱲᱟ ᱜᱤᱫᱽᱨᱟᱹ ᱛᱷᱚᱲᱟ ᱠᱤᱪᱷᱩ ᱠᱤᱪᱷᱩ ᱟᱯᱮ ᱯᱮ ᱦᱩᱫᱤᱥ ᱵᱟᱲᱟᱭᱮᱱᱟ᱾ ᱚᱱᱠᱟ ᱞᱮᱠᱟᱛᱮ ᱟᱯᱮ ᱦᱚᱸ ᱮᱱᱛᱮᱱ ᱦᱩᱫᱤᱥ ᱛᱟᱵᱚᱱ ᱯᱮ᱾ ᱟᱪᱪᱷᱟ, ᱟᱨ ᱥᱮᱨᱚᱠᱚᱢ ᱟᱯᱮ ᱠᱚᱨᱟᱣ ᱵᱚᱱ᱾ ᱟᱪᱪᱷᱟ, ᱢᱤᱫᱴᱮᱱ ᱠᱟᱛᱷᱟ, ᱱᱮᱛᱟᱨ ᱮᱱᱛᱮ ᱱᱚᱝᱠᱟ ᱠᱚ ᱢᱮᱱᱫᱟ, ᱱᱮᱛᱟᱨ ᱠᱚ ᱢᱮᱱᱫᱟ ᱡᱮ ᱥᱚᱢᱚᱭ ᱵᱟᱹᱧ ᱧᱟᱢ ᱞᱮᱫᱟ, ᱴᱷᱤᱠ ᱥᱮ? ᱦᱮᱸ, ᱥᱚᱢᱚᱭ ᱵᱟᱹᱧ ᱧᱟᱢ ᱮᱫᱟ, ᱚᱱᱟᱛᱮ ᱚᱱᱠᱟᱱ ᱟᱠᱷᱲᱟ ᱨᱮ ᱵᱟᱹᱧ ᱪᱟᱞᱟᱜ ᱠᱟᱱᱟ᱾ ᱡᱟᱦᱟᱸᱭ ᱠᱚᱫᱚ ᱱᱚᱣᱟ ᱦᱚᱸᱠᱚ ᱢᱮᱱᱫᱟ ᱡᱮ ᱤᱭᱟᱹ, ᱢᱟᱱᱮ, ᱯᱚᱭᱥᱟ ᱵᱟᱹᱱᱩᱜ ᱛᱤᱧᱟᱹ, ᱵᱟᱹᱧ ᱪᱟᱞᱟᱣ ᱫᱟᱲᱮᱭᱟᱜ ᱠᱟᱱᱟ᱾ ᱢᱮᱱᱠᱷᱟᱱ ᱱᱮᱛᱟᱨ ᱢᱟ ᱥᱮᱫᱟᱭ ᱦᱚᱲ ᱠᱷᱚᱡ ᱵᱮᱥᱤ ᱠᱚ ᱠᱟᱢᱟᱣᱟ᱾ ᱢᱮᱱᱠᱷᱟᱱ ᱥᱮᱫᱟᱭ ᱦᱚᱲ ᱛᱚᱵᱮ ᱪᱤᱠᱟ ᱛᱮᱠᱚ ᱪᱟᱞᱟᱣ ᱫᱟᱲᱮᱭᱟᱜ ᱠᱟᱱ ᱛᱟᱦᱮᱸᱫ ᱩᱱᱟᱹᱜ ᱩᱱᱟᱹᱜ ᱡᱟᱭᱜᱟ ᱨᱮ? ᱪᱮᱫ ᱩᱱ ᱡᱚᱠᱷᱚᱡ ᱵᱟᱯᱮ ᱡᱚᱢᱮᱫ ᱛᱟᱦᱮᱸᱫ? ᱟᱫᱚ ᱚᱱᱟᱜᱮ ᱮᱱᱛᱮᱱ, ᱥᱮᱫᱟᱭ ᱦᱚᱲ ᱠᱚ ᱡᱚᱢᱮᱫ ᱛᱟᱦᱮᱱ ᱥᱮ ᱵᱟᱠᱚ ᱡᱚᱢᱮᱫ ᱛᱟᱦᱮᱱᱟ, ᱟᱫᱚ ᱮᱱᱟᱱ ᱥᱮᱫᱟᱭ ᱦᱚᱲ ᱫᱚ ᱟᱹᱨᱤᱪᱟᱹᱞᱤ ᱠᱚ ᱫᱚᱦᱚ ᱟᱹᱜᱩ ᱞᱮᱫᱟ᱾ ᱡᱚᱢᱮᱫ ᱛᱟᱦᱮᱱ ᱠᱚ ᱥᱮ ᱵᱟᱠᱚ ᱡᱚᱢᱮᱫ ᱛᱟᱦᱮᱱᱟ, ᱚᱱᱟ ᱟᱹᱨᱤᱪᱟᱹᱞᱤ ᱠᱚ ᱟᱹᱜᱩ ᱫᱚᱦᱚ ᱞᱮᱫᱟ᱾ ᱟᱨ ᱱᱤᱛᱚᱜ ᱫᱚ ᱟᱵᱚ ᱫᱚ ᱚᱱᱟ ᱠᱚᱫᱚ ᱵᱟᱵᱚ ᱠᱚᱨᱟᱣ ᱮᱫᱟ᱾ ᱱᱤᱛᱚᱜ ᱫᱚ ᱦᱟᱱᱮ ᱜᱚᱡ ᱦᱚᱲ ᱥᱮᱫ ᱟᱵᱚ ᱱᱤᱛᱚᱜ ᱫᱚ ᱦᱩᱭᱩᱜ ᱠᱟᱱᱟ᱾ ᱜᱚᱡ ᱦᱚᱲ ᱵᱟᱝᱠᱷᱟᱱ ᱪᱮᱫ, ᱩᱱᱤ ᱫᱚ ᱡᱟᱛᱮ ᱢᱮᱱᱟᱭ ᱥᱮ ᱵᱟᱹᱱᱩᱭᱟ, ᱟᱫᱚ ᱩᱱᱤ ᱛᱤᱥ ᱪᱚ ᱚᱱᱟᱭ ᱮᱱᱛᱮ ᱠᱚᱨᱟᱣ ᱟᱠᱟᱫ᱾ ᱟᱫᱚ ᱩᱱᱤ ᱮᱠᱫᱚᱢ ᱯᱩᱨᱟᱹ ᱨᱟᱹᱥᱠᱟᱹ ᱠᱟᱱᱟ᱾ ᱢᱤᱫ ᱵᱟᱨ ᱦᱚᱲ ᱠᱚ ᱢᱮᱱᱟ, "ᱱᱚᱰᱮ ᱞᱟᱡ ᱨᱮ ᱡᱚᱢ ᱵᱟᱹᱱᱩᱜ ᱛᱤᱧᱟᱹ, ᱦᱟᱱᱛᱮ ᱦᱟᱸᱜ ᱮᱱᱮᱡ ᱥᱮᱨᱮᱧ ᱤᱧ ᱪᱟᱞᱟᱜᱼᱟ᱾" ᱟᱫᱚ ᱚᱱᱟᱨᱮ ᱪᱮᱫ ᱮᱢ ᱢᱮᱱᱟ? ᱚᱱᱟᱨᱮ? ᱦᱮᱸ᱾ ᱚᱱᱟ ᱨᱮᱫᱚ ᱟᱫᱚ ᱱᱚᱝᱠᱟᱭᱮᱱᱟ ᱠᱟᱛᱷᱟ ᱡᱮ ᱮᱱᱛᱮᱱ ᱡᱚᱢ ᱵᱟᱹᱱᱩᱜ ᱛᱟᱢ ᱠᱷᱟᱱ ᱫᱚ ᱱᱤᱛᱚᱜ ᱫᱚ ᱮᱱᱟᱱ ᱞᱮᱠᱟ ᱠᱚᱥᱴᱚ ᱫᱚ ᱵᱟᱹᱱᱩᱜᱼᱟ᱾ ᱦᱮᱸ᱾ ᱱᱤᱛᱚᱜ ᱫᱚ ᱮᱱᱛᱮᱱ ᱮᱱᱟᱱ ᱞᱮᱠᱟ ᱠᱚᱥᱴᱚ ᱵᱟᱹᱱᱩᱜᱼᱟ᱾ ᱮᱱᱟᱱ ᱫᱚ, ᱮᱱᱟᱱ ᱥᱮᱫᱟᱭ ᱦᱚᱲ ᱟᱵᱚ ᱪᱟᱥᱮᱫ ᱛᱟᱦᱮᱱᱟ, ᱮᱱᱟᱱ ᱫᱚ ᱟᱹᱰᱤ ᱠᱚᱥᱴᱚ ᱛᱟᱦᱮᱸ ᱠᱟᱱᱟ᱾ ᱟᱨ ᱱᱤᱛᱚᱜ ᱮᱠᱮᱱ ᱠᱷᱟᱹᱞᱤ ᱱᱟᱣᱟ ᱱᱟᱣᱟ᱾ ᱦᱮᱸ᱾ ᱱᱤᱛᱚᱜ ᱫᱚ ᱠᱚᱥᱴᱚ ᱫᱚ ᱵᱟᱹᱱᱩᱜ ᱛᱟᱵᱚᱱᱟ᱾ ᱦᱮᱸ᱾ ᱚᱱᱟ ᱢᱤᱫᱴᱮᱱ ᱤᱭᱟᱹ ᱠᱟᱱᱟ, ᱢᱚᱱᱮ ᱠᱟᱱᱟ᱾ ᱦᱮᱸ, ᱦᱮᱸ, ᱦᱮᱸ᱾ ᱟᱢ ᱡᱩᱫᱤ ᱚᱸᱰᱮ ᱡᱩᱫᱤ ᱟᱢᱮᱢ ᱤᱭᱟᱹ ᱞᱮᱠᱷᱟᱱ, ᱮᱱᱛᱮᱢ ᱟᱹᱨᱤᱪᱟᱹᱞᱤ ᱟᱢ ᱫᱚᱦᱚᱭ ᱞᱮᱠᱷᱟᱱ ᱫᱚ, ᱱᱤᱛᱚᱜ ᱵᱟᱨ ᱫᱤᱱ ᱫᱚ ᱡᱚᱢ ᱫᱚ ᱦᱩᱭᱩᱜ ᱠᱟᱱ ᱛᱟᱦᱮᱱ ᱜᱮ᱾ ᱦᱩᱭᱩᱜ ᱠᱟᱱᱟ᱾ ᱟᱨ ᱮᱱᱟᱱ ᱫᱚ ᱢᱤᱫᱴᱮᱡ ᱜᱮ ᱡᱚᱢ᱾ ᱦᱮᱸ᱾ ᱢᱟᱱᱮ ᱮᱱᱟᱱ ᱠᱟᱛᱷᱟ ᱦᱩᱭᱩᱜ ᱠᱟᱱᱟ ᱡᱮ ᱮᱱᱟᱱ ᱢᱤᱫᱴᱮᱱ ᱡᱚᱢ ᱛᱮᱜᱮ ᱟᱯᱮ ᱥᱮ ᱮᱱᱛᱮ ᱥᱮᱫᱟᱭ ᱦᱟᱲᱟᱢ ᱦᱚᱲ ᱥᱟᱱᱟᱢᱟᱜ ᱠᱚ ᱥᱮᱬᱟ ᱫᱟᱲᱮᱭᱟᱫᱟ᱾ ᱱᱤᱛ ᱢᱟ ᱠᱟᱢᱟᱣ ᱦᱚᱸ ᱧᱟᱢᱚᱜ ᱠᱟᱱ ᱜᱮ, ᱟᱢ ᱱᱚᱰᱮ ᱠᱷᱚᱡ ᱟᱢ ᱟᱛᱳ ᱠᱷᱚᱡ ᱵᱟᱦᱨᱮᱢ ᱩᱰᱩᱠ ᱞᱮᱱᱠᱷᱟᱡ ᱜᱮ ᱥᱮ ᱟᱛᱳ ᱨᱮᱦᱚᱸ ᱠᱟᱢᱟᱣ ᱢᱮᱱᱟᱜ ᱜᱮᱭᱟ᱾ ᱮᱱᱛᱮ ᱨᱮᱦᱚᱸ ᱡᱩᱫᱤ ᱦᱚᱲ ᱠᱚ ᱢᱮᱱᱫᱟ ᱡᱮ ᱵᱟᱝ ᱦᱩᱭ ᱫᱟᱲᱮᱭᱟᱜᱼᱟ, ᱢᱮᱱᱠᱷᱟᱱ ᱦᱩᱭᱩᱜ ᱜᱮᱭᱟ᱾ ᱥᱮ ᱪᱮᱫ? ᱟᱫᱚ ᱚᱱᱟ ᱫᱚ ᱢᱤᱫᱴᱮᱱ ᱢᱚᱱᱮ ᱠᱟᱱᱟ᱾ ᱢᱚᱱᱮ ᱠᱟᱱᱟ ᱢᱤᱫᱴᱮᱱ᱾ ᱟᱢ ᱮᱱᱛᱮ ᱪᱮᱫ ᱞᱮᱠᱟ? ᱦᱮᱸ, ᱦᱮᱸ᱾ ᱟᱢ ᱪᱮᱫ ᱞᱮᱠᱟᱢ ᱵᱩᱡᱽ ᱫᱟ, ᱥᱮᱨᱚᱠᱚᱢ ᱜᱮ ᱱᱚᱣᱟ ᱦᱩᱭᱩᱜ ᱠᱟᱱᱟ᱾ ᱮᱱᱛᱮ ᱱᱚᱣᱟ ᱫᱚ ᱡᱟᱱᱞᱮ ᱡᱮ ᱱᱤᱛ ᱟᱢᱮᱢ ᱢᱮᱱ ᱠᱷᱟᱡ ᱤᱧ ᱫᱚ ᱚᱠᱟᱴᱟᱜ ᱞᱟᱹᱜᱤᱫ ᱛᱮ ᱵᱟᱹᱧ ᱥᱩᱨᱩᱜᱼᱟ᱾ ᱦᱮᱸ, ᱦᱮᱸ, ᱦᱮᱸ᱾ ᱚᱱᱟ ᱢᱤᱫᱴᱮᱱ ᱢᱚᱱᱮ ᱠᱟᱱᱟ᱾ ᱦᱮᱸ, ᱚᱱᱟ ᱦᱚᱸ ᱟᱨ ᱟᱢᱮᱢ ᱦᱩᱫᱤᱥ ᱞᱮᱠᱷᱟᱱ ᱢᱮᱱᱛᱮ ᱵᱚᱞᱮ ᱤᱧ ᱫᱚ ᱥᱟᱱᱟᱢ ᱜᱷᱟᱹᱲᱤᱡ ᱵᱚᱞᱮᱧ ᱥᱩᱨᱩᱜᱼᱟ᱾ ᱦᱮᱸ᱾ ᱚᱱᱟ ᱢᱤᱫᱴᱮᱱ ᱠᱟᱱᱟ᱾ ᱦᱮᱸ᱾ ᱟᱫᱚ ᱱᱤᱛ ᱠᱟᱛᱮᱱ ᱫᱚ ᱚᱠᱚᱭ ᱵᱩᱡᱽ ᱟᱨ ᱵᱟᱝ ᱵᱩᱡᱽ, ᱦᱮᱸ᱾ ᱚᱱᱠᱟ ᱞᱮᱠᱟᱛᱮ ᱱᱤᱛ ᱫᱚᱵᱚ ᱦᱮᱸ᱾ ᱱᱟᱛᱮ ᱟᱵᱚᱣᱟᱜ ᱫᱚᱵᱚ ᱦᱤᱲᱤᱧ ᱪᱟᱵᱟ ᱠᱮᱫᱟ ᱵᱚ᱾ ᱟᱫᱚ ᱢᱚᱱᱮ ᱜᱮ ᱵᱟᱹᱱᱩᱜ ᱛᱟᱠᱚᱣᱟ ᱦᱚᱲᱟᱜ ᱫᱚ᱾ ᱟᱨ ᱵᱟᱠᱷᱟᱡ ᱫᱚ ᱤᱱᱤ ᱦᱚᱲ ᱜᱮ ᱢᱮᱱᱟ ᱵᱚᱞᱮ ᱱᱚᱣᱟ ᱫᱚᱝ ᱮᱱᱮᱡ ᱥᱮ ᱞᱟᱜᱽᱲᱮ ᱮᱱᱮᱡ ᱴᱷᱮᱡ ᱫᱚᱭ ᱢᱮᱱᱟ ᱥᱚᱢᱚᱭ ᱵᱟᱹᱱᱩᱜ ᱛᱤᱧᱟᱹ ᱥᱮ ᱯᱚᱭᱥᱟ ᱵᱟᱹᱱᱩᱜ ᱛᱤᱧᱟᱹ, ᱵᱟᱹᱧ ᱪᱟᱞᱟᱣ ᱫᱟᱲᱮᱭᱟᱜᱼᱟ᱾ ᱟᱨ ᱚᱸᱰᱮ ᱰᱤᱡᱮ ᱴᱷᱮᱡ ᱫᱚ ᱚᱸᱰᱮ ᱫᱚ ᱪᱮᱫ, ᱯᱚᱭᱥᱟ ᱫᱚ ᱚᱠᱟ ᱠᱷᱚᱡ ᱩᱰᱩᱠ ᱮᱱ ᱛᱟᱭᱟ? ᱟᱫᱚ ᱚᱱᱟ ᱜᱮᱛᱚ ᱦᱩᱫᱤᱥ ᱞᱟᱹᱠᱛᱤ ᱠᱟᱱᱟ᱾ ᱦᱮᱸ᱾ ᱦᱮᱸ, ᱮᱱᱛᱮᱱ ᱚᱸᱰᱮ ᱫᱚ ᱠᱷᱩᱵ ᱵᱚᱞᱮᱢ ᱥᱩᱨ ᱫᱟᱲᱮᱭᱟᱫᱟ, ᱟᱨ ᱱᱚᱣᱟ ᱞᱟᱹᱜᱤᱫ ᱛᱮᱫᱚ ᱵᱟᱢ ᱥᱩᱨ ᱫᱟᱲᱮᱭᱟᱜ ᱠᱟᱱᱟ᱾ ᱟᱫᱚ ᱚᱠᱟ ᱞᱮᱠᱟ? ᱟᱫᱚ ᱚᱱᱟ ᱜᱮ ᱦᱩᱫᱤᱥ ᱞᱟᱹᱠᱛᱤ ᱠᱟᱱᱟ᱾ ᱦᱮᱸ, ᱦᱮᱸ, ᱦᱮᱸ᱾ ᱢᱮᱱ ᱢᱟᱵᱚ ᱢᱮᱱ ᱜᱮ, ᱵᱟᱝ ᱫᱚ ᱵᱟᱝ᱾ ᱟᱫᱚ ᱮᱱᱛᱮᱱ ᱢᱮᱱ ᱠᱟᱛᱮ ᱵᱟᱝ ᱦᱩᱭᱩᱜ ᱠᱟᱱᱟ᱾ ᱟᱢ ᱥᱩᱨᱩᱜᱼᱟ ᱛᱚᱵᱮ ᱛᱚ᱾ ᱟᱫᱚ ᱩᱱ ᱜᱷᱟᱹᱲᱤᱡ ᱢᱮᱱᱟ, ᱦᱮᱸ, ᱤᱧ ᱫᱚ ᱮᱱᱛᱮᱱ ᱢᱮᱱ ᱞᱮᱫ ᱜᱤᱧ ᱥᱩᱨᱩᱜ᱾ ᱦᱮᱸ᱾ ᱵᱚᱞᱮ ᱵᱟᱠᱚ ᱫᱮᱞᱟ᱾ ᱤᱱᱟᱹ ᱞᱟᱹᱭ ᱠᱟᱣᱟᱫ ᱢᱮᱭᱟ᱾ ᱦᱮᱸ, ᱦᱮᱸ, ᱦᱮᱸ᱾ ᱦᱮᱸ ᱥᱮ ᱵᱟᱝ? ᱦᱮᱸ᱾ ᱟᱫᱚ ᱟᱯᱱᱟᱨ ᱛᱮᱦᱚᱸ ᱦᱩᱫᱤᱥ ᱦᱩᱭᱩᱜᱼᱟ, ᱵᱚᱞᱮ ᱱᱚᱣᱟ ᱨᱮ ᱥᱩᱨᱩᱜ ᱦᱩᱭᱩᱜ ᱛᱤᱧᱟᱹ᱾ ᱵᱟᱥ, ᱵᱟᱥ, ᱵᱟᱥ᱾ ᱱᱚᱣᱟ ᱨᱮ ᱥᱩᱨ ᱞᱮᱱᱠᱷᱟᱱ ᱤᱧ ᱜᱤᱧ ᱪᱮᱫᱟ ᱥᱮ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱵᱟᱧᱪᱟᱣ ᱛᱟᱦᱮᱱᱟ᱾ ᱟᱨ ᱡᱩᱫᱤ ᱤᱧ ᱡᱩᱫᱤ ᱵᱟᱹᱧ ᱪᱮᱫ ᱠᱷᱟᱱ, ᱛᱟᱦᱞᱮ ᱛᱚ ᱤᱧ ᱵᱟᱲᱟᱭ ᱠᱷᱟᱡ ᱤᱧ ᱞᱟᱹᱭ ᱟᱠᱚᱣᱟ᱾ ᱦᱮᱸ, ᱦᱮᱸ, ᱦᱮᱸ᱾ ᱵᱟᱥ, ᱵᱟᱥ, ᱵᱟᱥ᱾ ᱦᱮᱸ ᱥᱮ ᱵᱟᱝ? ᱦᱮᱸ᱾ ᱤᱱᱟᱹ ᱠᱟᱱ ᱜᱮᱭᱟ ᱮᱱᱛᱮ᱾ ᱴᱷᱤᱠ ᱜᱮᱭᱟ ᱛᱚᱵᱮ, ᱠᱩᱢᱟᱹᱝ, ᱟᱹᱰᱤ ᱡᱟᱹᱥᱛᱤ ᱞᱟᱝ ᱜᱟᱞᱢᱟᱨᱟᱣ ᱠᱮᱫᱟ ᱥᱮ ᱠᱚᱢ ᱞᱟᱝ ᱜᱟᱞᱢᱟᱨᱟᱣ ᱠᱮᱫᱟ, ᱡᱟᱦᱟᱸ ᱛᱤᱱᱟᱹᱜ ᱜᱮ, ᱟᱫᱚ ᱡᱟᱦᱟᱸ ᱛᱤᱱᱟᱹᱜ ᱜᱮᱞᱟᱝ ᱜᱟᱞᱢᱟᱨᱟᱣ ᱠᱮᱫᱟ, ᱟᱫᱚ ᱴᱷᱤᱠ ᱜᱮᱭᱟ᱾ ᱟᱫᱚ ᱢᱟ ᱱᱚᱝᱠᱟ ᱜᱮ ᱵᱚᱞᱮ, ᱢᱟᱱᱮ, ᱟᱞᱮ ᱠᱚ ᱮᱱᱛᱮ ᱠᱚᱲᱟ ᱠᱚ ᱥᱤᱠᱷᱱᱟᱹᱛ ᱵᱚᱱ ᱢᱮ᱾ ᱟᱨ ᱱᱚᱝᱠᱟ ᱜᱮ, ᱦᱮᱸ᱾ ᱟᱫᱚ ᱴᱷᱤᱠ ᱜᱮᱭᱟ, ᱚᱱᱟ ᱠᱚᱫᱚ ᱟᱯᱮ ᱠᱚᱣᱟᱜ ᱨᱤᱭᱟᱹᱣ᱾ ᱦᱮᱸ, ᱦᱮᱸ, ᱦᱮᱸ᱾ ᱟᱞᱮ ᱠᱚᱫᱚ ᱜᱚᱲᱚ ᱥᱚᱛᱚᱨ ᱨᱮ ᱢᱮᱱᱟᱜ ᱞᱮᱜᱮᱭᱟ᱾ ᱟᱯᱮ ᱠᱚ ᱡᱮᱭᱥᱮ ᱯᱮ, ᱟᱯᱮ ᱯᱮ ᱢᱮᱱᱟ, ᱥᱮᱨᱚᱠᱚᱢ ᱜᱮ ᱟᱞᱮ ᱞᱮ ᱠᱚᱨᱟᱣᱟᱞᱮ᱾ ᱦᱮᱸ, ᱦᱮᱸ, ᱦᱮᱸ᱾ ᱴᱷᱤᱠ ᱜᱮᱭᱟ, ᱴᱷᱤᱠ ᱜᱮᱭᱟ, ᱢᱟ ᱟᱪᱪᱷᱟ ᱛᱚᱵᱮ, ᱦᱮᱸ᱾ ᱦᱮᱸ, ᱢᱟ, ᱦᱮᱸ, ᱢᱟ, ᱟᱫᱚ ᱱᱚᱰᱮ ᱜᱮᱞᱟᱝ ᱢᱩᱪᱟᱹᱫ ᱠᱟᱜ ᱠᱟᱱᱟ, ᱦᱳᱭ᱾ ᱦᱮᱸ, ᱴᱷᱤᱠ, ᱴᱷᱤᱠ᱾